ᱢᱟᱲᱟᱝ ᱨᱮ ᱥᱟᱱᱟᱢ ᱠᱚ ᱡᱚᱦᱟᱨ᱾ ᱛᱮᱦᱮᱧ ᱠᱚᱪᱩᱜᱟᱸᱣ ᱱᱚᱣᱟ ᱜᱷᱟᱨᱚᱸᱡᱽ ᱨᱮ ᱢᱤᱫ ᱡᱟᱯᱟᱲᱟᱣ ᱦᱩᱭ ᱞᱮᱱᱟ᱾ ᱚᱱᱟ ᱫᱚ ᱡᱷᱟᱨᱥᱩᱜᱩᱱ ᱵᱟᱹᱭᱥᱤ ᱥᱮᱱᱴᱨᱟᱞ ᱠᱚᱢᱤᱴᱤ ᱟᱨ 25 ᱥᱮᱨᱢᱟ ᱦᱩᱭ ᱠᱩᱞᱟᱹᱣᱮᱱ ᱚᱠᱟ ᱥᱤᱞᱵᱷᱟᱨ ᱡᱩᱵᱽᱞᱤ ᱦᱩᱭᱩᱜᱚᱜ ᱞᱟᱹᱜᱤᱫ ᱨᱤᱥᱤᱯᱥᱚᱱ ᱠᱚᱢᱤᱴᱤ, ᱟᱧᱪᱚᱞᱤᱠ ᱡᱮᱞᱟ ᱠᱚᱢᱤᱴᱤ ᱛᱟᱞᱟᱨᱮ ᱢᱤᱫ ᱠᱚᱪᱟ ᱵᱟᱹᱭᱥᱤ ᱵᱟᱨᱛᱮ ᱞᱮᱱᱟ᱾ ᱟᱨ ᱱᱚᱣᱟ ᱜᱟᱞᱢᱟᱨᱟᱣ ᱫᱚ ᱱᱚᱣᱟ ᱜᱮ ᱡᱮ ᱥᱤᱞᱵᱷᱟᱨ ᱡᱩᱵᱽᱞᱤ ᱚᱠᱟ ᱫᱟᱨᱟᱠᱟᱱ ᱢᱟᱨᱪ ᱢᱟᱹᱦᱱᱟᱹ ᱨᱮᱭᱟᱜ 21 ᱟᱨ 22 ᱛᱟᱹᱨᱤᱠᱷ ᱠᱚᱪᱩᱜᱟᱸᱣ ᱯᱟᱵᱽᱞᱤᱠ ᱦᱟᱭ ᱥᱠᱩᱞ ᱯᱞᱮᱜᱨᱟᱣᱩᱱᱰ ᱨᱮ ᱵᱟᱨ ᱫᱤᱱᱤᱭᱟᱹ ᱯᱨᱳᱜᱨᱟᱢ ᱱᱮᱰᱟ ᱜᱚᱴᱟᱣ ᱠᱟᱱᱟ, ᱚᱱᱟ ᱵᱤᱥᱚᱭ ᱛᱮᱜᱮ ᱜᱟᱞᱢᱟᱨᱟᱣ ᱛᱮᱦᱮᱧ ᱛᱟᱦᱮᱸ ᱠᱟᱱᱟ᱾ ᱟᱨ ᱱᱚᱣᱟ ᱜᱟᱞᱢᱟᱨᱟᱣ ᱨᱮ ᱛᱮᱦᱮᱧ ᱢᱤᱢᱤᱫ ᱠᱟᱹᱢᱤ ᱦᱚᱨᱟ ᱠᱚ ᱥᱮ ᱯᱨᱚᱥᱛᱟᱵ ᱠᱚ ᱯᱟᱥ ᱮᱱᱟ ᱡᱮ ᱛᱮᱦᱮᱧ ᱠᱷᱚᱡ ᱜᱮ ᱟᱧᱪᱚᱞᱤᱠ ᱞᱟᱛᱟᱨ ᱨᱮ ᱛᱤᱱᱟᱹᱜ ᱟᱛᱳ ᱠᱚ ᱢᱮᱱᱟᱜ, ᱟᱧᱪᱚᱞᱤᱠ ᱨᱮᱱ ᱢᱟᱹᱡᱷᱤ ᱯᱟᱨᱟᱱᱤᱠ, ᱡᱤᱞᱟ ᱠᱚᱢᱤᱴᱤ ᱨᱮᱱ, ᱨᱮᱡᱤᱥᱴᱨᱮᱥᱚᱱ ᱠᱚᱢᱤᱴᱤ ᱨᱮᱱ ᱫᱟᱭᱤᱛᱵᱷᱟᱨ ᱠᱚ ᱮᱢᱟᱜ ᱠᱚᱣᱟ ᱛᱮᱦᱮᱧ ᱵᱚᱦᱚᱜ ᱵᱟᱹᱭᱥᱤ ᱥᱮᱱ ᱠᱷᱚᱱ᱾ ᱡᱮᱢᱚᱱ ᱜᱟᱯᱟ ᱠᱷᱚᱡ ᱜᱮ ᱛᱟᱹᱞᱤᱠᱟ ᱢᱤᱫᱴᱮᱱ ᱯᱨᱚᱥᱛᱩᱛᱚᱜᱼᱟ, ᱟᱨ ᱚᱱᱟ ᱛᱟᱹᱞᱤᱠᱟ ᱥᱮᱫ ᱞᱮᱠᱟ ᱛᱮᱜᱮ ᱡᱮᱢᱚᱱ ᱚᱠᱟ ᱠᱚ ᱚᱠᱟ ᱠᱚ ᱟᱛᱳ ᱨᱮ ᱫᱟᱨᱟᱭ ᱠᱟᱱ 21 ᱟᱨ 22 ᱛᱟᱹᱨᱤᱠᱷ ᱨᱮᱭᱟᱜ ᱥᱤᱞᱵᱷᱟᱨ ᱡᱩᱵᱽᱞᱤ ᱵᱟᱵᱚᱛ ᱨᱮ ᱯᱟᱵᱽᱞᱤᱠ ᱛᱟᱞᱟᱨᱮ ᱵᱚᱞᱚ ᱠᱟᱛᱮᱫ ᱟᱵᱚᱣᱟᱜ ᱥᱤᱞᱵᱷᱟᱨ ᱡᱩᱵᱽᱞᱤ ᱪᱮᱛᱟᱱ ᱨᱮ ᱜᱟᱯᱟᱞᱢᱟᱨᱟᱣ ᱠᱚ ᱟᱛᱳ ᱟᱛᱳ ᱵᱟᱨᱛᱮᱜᱼᱟ᱾ ᱥᱟᱶ ᱥᱚᱸᱜᱮ ᱛᱮ ᱚᱠᱟ ᱟᱛᱳ ᱟᱛᱳ ᱠᱷᱚᱡ ᱢᱤᱫ ᱴᱚᱞᱟ ᱯᱟᱲᱟ ᱠᱷᱚᱡ, ᱜᱷᱟᱨᱚᱸᱡᱽ ᱯᱨᱚᱛᱤ ᱠᱷᱚᱡ ᱚᱠᱟ ᱪᱟᱸᱫᱟ ᱨᱮᱭᱟᱜ ᱠᱟᱛᱷᱟ ᱠᱚ ᱚᱞ ᱟᱠᱟᱱ, ᱱᱚᱣᱟ ᱠᱟᱜᱚᱡᱽ ᱥᱮ ᱟᱨᱫᱟᱥ ᱥᱟᱠᱟᱢ ᱠᱚ ᱢᱟᱹᱡᱷᱤ ᱢᱟᱹᱡᱷᱤ ᱠᱚ ᱮᱢ ᱦᱟᱹᱴᱤᱧᱚᱜᱼᱟ᱾ ᱱᱚᱣᱟ ᱠᱚ ᱜᱟᱞᱢᱟᱨᱟᱣ ᱦᱩᱭᱱᱟ᱾ ᱥᱟᱶ ᱥᱚᱸᱜᱮ ᱛᱮ ᱟᱵᱚ ᱫᱟᱨᱟᱠᱟᱱ 28 ᱯᱷᱮᱵᱽᱨᱩᱣᱟᱨᱤ ᱱᱚᱣᱟ ᱠᱚᱪᱩᱜᱟᱸᱣ ᱯᱟᱵᱽᱞᱤᱠ ᱦᱟᱭ ᱥᱠᱩᱞ ᱠᱷᱮᱞ ᱯᱚᱛᱷᱟᱨ ᱢᱤᱫ ᱜᱷᱟᱨᱚᱸᱡᱽ ᱥᱮᱫ ᱨᱮᱜᱮ ᱢᱤᱫ ᱜᱟᱞᱢᱟᱨᱟᱣ ᱵᱟᱨᱛᱮ ᱟᱠᱟᱱᱟ᱾ ᱚᱱᱟ ᱫᱚ ᱚᱠᱟ ᱠᱚ ᱰᱤᱯᱟᱨᱴᱢᱮᱱᱴ ᱥᱮ ᱵᱤᱵᱷᱟᱜᱽ ᱠᱚ ᱫᱟᱭᱤᱛᱛᱚ ᱮᱢ ᱟᱠᱟᱫ ᱠᱚ, ᱚᱱᱟ ᱵᱤᱵᱷᱟᱜᱽ ᱨᱮᱦᱚᱸ ᱩᱱ ᱦᱤᱞᱳᱜ ᱜᱮ ᱦᱟᱸᱜ ᱡᱚᱛᱚ ᱫᱟᱭᱤᱛᱛᱚ ᱠᱚ ᱮᱢᱟᱠᱚᱣᱟ᱾ ᱥᱟᱶ ᱥᱚᱸᱜᱮ ᱛᱮ ᱚᱠᱟ ᱫᱚ ᱟᱵᱚ ᱥᱚᱵᱤᱱᱚᱨ ᱠᱚᱢᱤᱴᱤ ᱵᱚᱱ ᱵᱮᱱᱟᱣ ᱟᱠᱟᱫ, ᱱᱚᱣᱟ ᱥᱚᱵᱤᱱᱚᱨ ᱠᱚᱢᱤᱴᱤ ᱨᱮᱱ ᱯᱮ ᱦᱚᱲ ᱚᱠᱟ ᱠᱚᱢᱤᱴᱤ ᱨᱮᱱ ᱠᱟᱹᱢᱤᱭᱟᱹ ᱠᱚ ᱫᱟᱭᱤᱛᱵᱷᱟᱨ ᱮᱢ ᱟᱠᱟᱫ ᱠᱚ, ᱚᱱᱟ ᱫᱚ ᱛᱮᱦᱮᱧ ᱫᱚ ᱯᱷᱩᱞ ᱠᱚᱢᱤᱴᱤ ᱥᱮᱫ ᱠᱷᱚᱡ ᱦᱮᱱᱰ ᱳᱵᱷᱟᱨ ᱟᱫ ᱠᱚᱣᱟ ᱡᱮ ᱥᱚᱵᱤᱱᱚᱨ ᱨᱮᱭᱟᱜ ᱠᱟᱞᱮᱠᱥᱚᱱ ᱚᱠᱟ ᱠᱟᱹᱢᱤ ᱦᱚᱨᱟ ᱠᱚ ᱢᱮᱱᱟᱜ ᱛᱟᱠᱚ, ᱚᱱᱟ ᱫᱚ ᱡᱮᱢᱚᱱ ᱟᱠᱚ ᱠᱚ ᱠᱟᱞᱮᱠᱥᱚᱱ, ᱡᱮᱢᱚᱱ ᱯᱨᱳᱜᱨᱟᱢ ᱨᱮᱭᱟᱜ ᱥᱚᱯᱛᱟᱦ ᱠᱷᱟᱱ ᱞᱟᱦᱟ ᱨᱮᱜᱮ ᱡᱮᱢᱚᱱ ᱥᱚᱵᱤᱱᱚᱨ ᱨᱮᱭᱟᱜ ᱟᱨᱴᱤᱠᱮᱞ ᱠᱚ ᱠᱟᱞᱮᱠᱥᱚᱱ ᱠᱟᱛᱮ ᱡᱮᱢᱚᱱ ᱠᱚ ᱪᱷᱟᱯᱟ ᱥᱚᱫᱚᱨ᱾ ᱱᱚᱣᱟ ᱠᱚ ᱜᱟᱯᱟᱞᱢᱟᱨᱟᱣ ᱦᱩᱭ ᱥᱟᱹᱛ ᱮᱱᱟ᱾ ᱥᱟᱶ ᱥᱚᱸᱜᱮ ᱛᱮ ᱟᱵᱚ ᱯᱮᱲᱟ ᱞᱮᱠᱟᱛᱮ ᱱᱚᱣᱟ ᱯᱨᱳᱜᱨᱟᱢ ᱨᱮ ᱚᱠᱚᱭ ᱠᱚᱵᱚᱱ ᱱᱮᱣᱛᱟ ᱠᱚᱣᱟ, ᱵᱟᱵᱚᱱ ᱱᱮᱣᱛᱟ ᱠᱚᱣᱟ, ᱚᱱᱟ ᱠᱚ ᱪᱮᱛᱟᱱ ᱨᱮᱦᱚᱸ ᱜᱟᱞᱢᱟᱨᱟᱣ ᱦᱩᱭᱱᱟ᱾ ᱟᱹᱫᱤᱵᱟᱹᱥᱤ ᱛᱷᱚᱠ ᱨᱮᱭᱟᱜ ᱛᱤᱱᱟᱹᱜ ᱥᱟᱶᱛᱟ ᱢᱮᱱᱟᱜ, ᱱᱚᱣᱟ ᱡᱚᱛᱚ ᱥᱟᱶᱛᱟ ᱨᱮᱱ ᱫᱷᱚᱨᱢᱚ ᱵᱚᱨᱱᱚ ᱱᱤᱨᱵᱤᱥᱮᱥᱮ, ᱦᱮᱸ, ᱡᱚᱛᱚ ᱫᱷᱚᱨᱢᱚ ᱜᱩᱨᱩ ᱠᱚᱦᱚᱸ, ᱯᱟᱥᱴᱚᱨ, ᱯᱷᱟᱫᱟᱨ, ᱦᱟᱯᱲᱟᱢ ᱠᱚᱦᱚᱸ ᱱᱚᱣᱟ ᱡᱟᱦᱮᱨ ᱥᱟᱹᱜᱩᱱ ᱵᱟᱹᱭᱥᱤ ᱨᱮᱭᱟᱜ ᱡᱟᱹᱛᱤ ᱨᱮᱭᱟᱜ ᱢᱤᱫᱴᱮᱡ ᱟᱭᱰᱮᱱᱴᱤᱴᱤ ᱠᱟᱱᱟ, ᱡᱮᱦᱮᱛᱩ ᱱᱚᱣᱟ ᱢᱤᱫᱴᱮᱡ ᱥᱟᱶᱛᱟ, ᱱᱚᱣᱟ ᱨᱮ ᱡᱚᱛᱚ ᱦᱚᱲ ᱜᱮ ᱯᱮᱲᱟ ᱞᱮᱠᱟ ᱛᱮᱠᱚ ᱱᱮᱣᱛᱟ ᱦᱚᱪᱚᱜᱼᱟ᱾ ᱱᱚᱣᱟ ᱛᱮᱦᱮᱧᱟᱜ ᱠᱚᱪᱟ ᱵᱟᱹᱭᱥᱤ ᱨᱮᱞᱮ ᱜᱚᱴᱟ ᱠᱮᱫᱟ᱾ ᱥᱟᱶ ᱥᱚᱸᱜᱮ ᱛᱮ ᱵᱟᱨᱦᱮ ᱫᱤᱥᱚᱢ ᱨᱮᱱ ᱟᱵᱚᱨᱮᱱ ᱢᱟᱨᱟᱝ ᱯᱮᱲᱟ ᱠᱚ, ᱢᱤᱫ ᱚᱠᱚᱭ ᱫᱚ ᱟᱨᱴᱤᱠᱮᱞ ᱚᱞᱚᱜ ᱠᱚ ᱠᱟᱱᱟ ᱠᱚ, ᱥᱟᱦᱤᱛᱛᱤᱠ ᱠᱟᱱᱟ ᱠᱚ, ᱥᱮ ᱫᱷᱚᱨᱚᱢ ᱞᱮᱠᱟᱛᱮ ᱛᱮᱦᱮᱧ ᱟᱵᱚᱣᱟᱜ ᱫᱟᱹᱵᱤ ᱫᱟᱣᱟ ᱠᱚ ᱠᱷᱚᱡᱚᱜ ᱠᱟᱱᱟ ᱵᱷᱟᱨᱚᱛ ᱥᱚᱨᱠᱟᱨ, ᱟᱥᱟᱢ ᱥᱚᱨᱠᱟᱨ, ᱥᱮ ᱜᱚᱴᱟ ᱥᱴᱮᱴ ᱨᱮ, ᱩᱱᱠᱩ ᱠᱚᱦᱚᱸ ᱯᱨᱚᱛᱤᱱᱤᱫᱷᱤ ᱱᱚᱣᱟ ᱠᱚᱪᱟ ᱵᱟᱹᱭᱥᱤ ᱨᱮ ᱱᱮᱣᱛᱟ ᱞᱮᱠᱟᱛᱮ, ᱨᱤᱥᱟᱨᱪ ᱯᱟᱨᱥᱚᱱ ᱞᱮᱠᱟᱛᱮ ᱠᱚ ᱱᱮᱣᱛᱟ ᱦᱚᱪᱚᱜᱼᱟ᱾ ᱱᱚᱣᱟ ᱠᱚ ᱪᱮᱛᱟᱱ ᱨᱮ ᱜᱟᱯᱟᱞᱢᱟᱨᱟᱣ ᱦᱩᱭᱱᱟ᱾ ᱢᱤᱫ ᱡᱟᱯᱟᱨᱟᱣ ᱦᱩᱭ